ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱟᱹᱰᱤ ᱫᱤᱱ ᱠᱷᱚᱱ ᱟᱹᱰᱤ ᱦᱚᱲ ᱠᱚ ᱠᱚᱢᱮᱱᱴ ᱮᱫ ᱛᱟᱦᱮᱸᱫ, "ᱥᱟᱱᱛᱟᱲ ᱨᱟᱭᱤᱰ ᱵᱷᱤᱰᱤᱭᱳ ᱵᱮᱱᱟᱣ ᱢᱮ᱾" ᱥᱳ ᱛᱮᱦᱮᱧ ᱫᱚ ᱨᱟᱭᱤᱰ ᱵᱷᱤᱰᱤᱭᱳᱧ ᱵᱮᱱᱟᱣ ᱞᱟᱹᱜᱤᱫ᱾ ᱟᱨ ᱱᱚᱸᱰᱮ ᱠᱷᱚᱱ ᱦᱚᱨᱤᱯᱩᱨ ᱞᱮ ᱥᱮᱱᱚᱜ ᱞᱟᱹᱜᱤᱫ, ᱢᱤᱫᱴᱟᱝ ᱦᱤᱥᱴᱨᱤᱠᱟᱞ ᱯᱞᱮᱥ ᱠᱟᱱᱟ᱾ ᱵᱟᱨᱤᱯᱟᱫᱟ ᱨᱮ ᱢᱤᱱᱟᱹᱧᱟ ᱤᱧ ᱟᱨ ᱚᱢᱚᱨ ᱦᱟᱸᱥᱫᱟ, ᱤᱧ ᱞᱚᱵᱚ ᱦᱟᱸᱥᱫᱟ ᱟᱨ ᱱᱩᱭ ᱫᱚ ᱚᱢᱚᱨ ᱦᱟᱸᱥᱫᱟ᱾ ᱥᱳ ᱟᱨ ᱠᱚᱨᱚᱱ ᱟᱨ ᱨᱟᱡᱮᱱᱫᱨᱚ ᱛᱟᱠᱚ ᱫᱚ ᱢᱟᱲᱟᱝ ᱨᱮ ᱦᱟᱸᱜ ᱢᱮᱱᱟᱜ ᱠᱚᱣᱟ᱾ ᱥᱚᱧᱡᱩ ᱵᱷᱟᱭ ᱯᱷᱳᱴᱳ ᱥᱩᱴ ᱵᱟᱠᱷᱨᱟ ᱱᱟᱦᱟᱜ ᱞᱮ ᱥᱮᱱᱚᱜ ᱠᱟᱱᱟ, ᱟᱠᱚᱣᱟᱜ ᱫᱚ ᱯᱷᱳᱴᱳ ᱥᱩᱴ ᱦᱩᱭᱩᱜᱼᱟ, ᱤᱧ ᱫᱚ ᱵᱞᱚᱜᱤᱝ ᱠᱟᱱᱟ ᱤᱧ᱾ ᱥᱳ ᱫᱮᱞᱟ ᱢᱟ, ᱟᱠᱚ ᱫᱚᱠᱚ ᱢᱟᱲᱟᱝ ᱟᱠᱟᱱᱟ, ᱛᱚ ᱚᱰᱚᱠᱚᱜᱼᱟ ᱵᱚᱱ᱾ ᱥᱳ let's ᱜᱳ᱾ ᱥᱳ ᱯᱷᱟᱭᱱᱟᱞᱤ ᱞᱮ ᱥᱮᱴᱮᱨ ᱟᱠᱟᱱᱟ᱾ ᱟᱨ ᱱᱚᱰᱮ ᱤᱧ ᱛᱟᱭᱚᱢ ᱨᱮ ᱥᱚᱧᱡᱩ ᱵᱷᱟᱭ ᱦᱤᱡᱩᱜ ᱠᱟᱱᱟ᱾ ᱟᱨ ᱟᱫᱚ ᱛᱟᱭᱚᱢ ᱛᱮᱢ ᱦᱤᱡᱩᱜ ᱠᱷᱟᱱ ᱵᱟᱢ ᱧᱮᱞᱚᱜᱼᱟ᱾ ᱟᱫᱚ ᱱᱩᱭ ᱠᱚᱨᱚᱱ, ᱥᱚᱨᱤ, ᱨᱟᱡᱮᱱᱫᱨ, ᱟᱨ ᱱᱩᱭ ᱱᱚᱰᱮ ᱠᱚᱨᱚᱱ, ᱟᱨ ᱚᱱᱛᱮ ᱨᱮ ᱯᱟᱞᱩ ᱵᱷᱟᱭ, ᱥᱳᱢ, ᱟᱨ ᱦᱤᱡᱩᱜ ᱠᱟᱱᱟ ᱠᱚ᱾ ᱟᱨ ᱟᱞᱮ ᱢᱟᱲᱟᱝ ᱨᱮ ᱚᱠᱚᱭ ᱠᱚ ᱥᱮᱱᱚᱜ ᱠᱟᱱᱟ, ᱧᱮᱞ ᱠᱚᱣᱟ ᱯᱮ᱾ ᱩᱱᱠᱩ ᱧᱮᱞ ᱠᱚᱯᱮ, ᱯᱩᱨᱟᱹ ᱥᱤᱨᱤᱭᱟᱞ ᱟᱠᱟᱱᱟ ᱠᱚ ᱢᱮᱨᱚᱢ᱾ ᱟᱨ ᱱᱚᱣᱟ ᱥᱟᱢᱟᱝ ᱨᱮ ᱡᱟᱦᱟᱸ ᱯᱞᱮᱥ ᱱᱟᱦᱟᱜ ᱫᱮᱠᱷᱟᱣ ᱵᱟᱠᱷᱨᱟᱧ ᱦᱮᱡ ᱟᱠᱟᱱᱟ, ᱚᱱᱟ ᱢᱮᱱᱟᱜᱼᱟ ᱱᱟᱦᱟᱜ᱾ ᱟᱹᱰᱤ ᱱᱟᱯᱟᱭ ᱡᱟᱭᱜᱟ ᱠᱟᱱᱟ, ᱵᱟᱴ ᱥᱤᱛᱩᱝ ᱠᱮᱜᱼᱟ ᱫᱤᱱ ᱜᱮ ᱥᱮᱛᱟᱜ᱾ ᱤᱧ ᱛᱮᱦᱮᱧ ᱦᱚᱞᱟ ᱯᱞᱟᱱᱤᱝ ᱞᱮᱱᱟ, ᱥᱚᱧᱡᱩ ᱵᱷᱟᱭ ᱞᱟᱹᱭ ᱠᱮᱜᱼᱟ ᱯᱷᱳᱴᱳ ᱥᱩᱴ ᱵᱚᱱ ᱥᱮᱱᱚᱜᱼᱟ᱾ ᱳᱠᱮ, ᱴᱷᱤᱠ ᱜᱮᱭᱟ, ᱛᱤᱱ ᱡᱚᱠᱷᱟᱜ ᱵᱚᱱ ᱥᱮᱱᱚᱜᱼᱟ? ᱢᱚᱨᱱᱤᱝ 4:30 ᱨᱮ ᱵᱮᱨᱮᱫ ᱦᱩᱭᱩᱜᱼᱟ, 5 ᱳ ᱠᱞᱚᱠ ᱨᱮᱵᱚᱱ ᱚᱰᱚᱠᱚᱜᱼᱟ, 5:30 ᱨᱮᱵᱚᱱ ᱥᱮᱴᱮᱨᱚᱜᱼᱟ᱾ ᱟᱨ ᱱᱩᱠᱩ ᱠᱚ ᱵᱮᱨᱮᱫ ᱟᱠᱟᱱᱟ 6ᱴᱟ ᱨᱮ, ᱴᱷᱤᱠ ᱜᱮᱭᱟ, ᱩᱱᱟᱹᱜ ᱢᱚᱛᱞᱚᱵ ᱩᱱᱟᱹᱜ ᱠᱚ ᱡᱟᱹᱯᱤᱫᱮᱜᱼᱟ᱾ ᱥᱩᱱᱩᱢ ᱪᱟᱵᱟ ᱫᱚ ᱪᱮᱫ ᱨᱮᱦᱚᱸ ᱴᱷᱤᱠ ᱜᱮᱭᱟ, 15 ᱢᱤᱱᱤᱴ ᱣᱮᱥᱴ ᱟᱠᱟᱱᱟ᱾ ᱦᱳᱭ ᱛᱚ, ᱥᱩᱱᱩᱢ ᱪᱟᱵᱟ ᱟᱠᱟᱱᱟ, ᱚᱱᱟ ᱫᱚ ᱪᱷᱟᱲᱚ, ᱤᱧᱟᱹᱜ ᱵᱷᱩᱞ ᱠᱟᱱᱟ᱾ ᱚᱱᱟ ᱥᱩᱱᱩᱢ ᱪᱟᱠᱠᱚᱨ ᱨᱮ 20 ᱢᱤᱱᱤᱴ ᱵᱟᱭ ᱪᱟᱞᱟᱣ ᱮᱱᱟ᱾ ᱦᱚᱸ᱾ ᱧᱮᱞᱟᱯᱮ, 3, 2, 1᱾ ᱧᱮᱞ ᱧᱟᱢᱚᱜ ᱠᱟᱱᱟ ᱪᱮ ᱵᱟᱝᱟ? ᱥᱩᱨ ᱛᱤᱧ ᱥᱮᱱ ᱞᱮᱱ ᱜᱮ ᱫᱮᱠᱷᱟᱣ ᱟᱯᱮ ᱠᱟᱱᱟ᱾ ᱚᱠᱚᱭ ᱡᱚᱠᱷᱚᱱ ᱢᱟ ᱫᱮ᱾ ᱚᱠᱚᱭ ᱢᱟᱱᱟ ᱞᱮᱫ ᱠᱚᱣᱟ? ᱟᱹᱰᱤ ᱵᱷᱚᱠᱛᱤ ᱫᱚ᱾ ᱯᱟᱞᱩ ᱵᱷᱟᱭ ᱪᱮᱫ ᱞᱮᱠᱟ ᱦᱤᱡᱩᱜ ᱠᱟᱱᱟ ᱧᱮᱞᱮ ᱯᱮ᱾ ᱢᱮᱨᱚᱢ ᱞᱟᱜᱟ᱾ ᱞᱟᱹᱭ ᱢᱮ ᱱᱚᱣᱟ ᱴᱮᱢᱯᱮᱞ ᱨᱮᱭᱟᱜ᱾ ᱱᱚᱣᱟ ᱫᱚ ᱤᱭᱟᱹ ᱯᱩᱨᱟᱹ ᱦᱚᱨᱤᱯᱩᱨ ᱜᱳᱰ᱾ ᱦᱚᱨᱤᱯᱩᱨ? ᱜᱳᱰ, ᱜᱳᱰ᱾ ᱜᱳᱰ᱾ ᱱᱚᱣᱟ ᱫᱚ 1400 ᱥᱮᱧᱪᱩᱨᱤ᱾ ᱤᱧᱟᱹᱜ ᱵᱞᱚᱜ ᱪᱟᱞᱟᱜ ᱯᱮ, ᱧᱮᱞ ᱯᱮ ᱱᱟᱦᱟᱜ, ᱥᱚᱢ ᱵᱞᱚᱜᱥ ᱨᱮ, ᱚᱸᱰᱮ ᱯᱩᱨᱟᱹ ᱰᱤᱴᱮᱞ ᱢᱮᱱᱟᱜᱼᱟ᱾ ᱴᱷᱤᱠ ᱜᱮᱭᱟ᱾ ᱟᱪᱪᱷᱟ, ᱤᱧ ᱫᱚ ᱰᱤᱴᱮᱞ ᱡᱟᱹᱥᱛᱤ ᱡᱤᱱᱤᱥ ᱨᱮᱭᱟᱜ ᱵᱟᱹᱧ ᱵᱟᱲᱟᱭᱟ, ᱦᱤᱥᱴᱨᱤᱠᱟᱞ ᱯᱞᱮᱥ ᱨᱮᱭᱟᱜ ᱢᱟ ᱵᱤᱞᱠᱩᱞ ᱜᱮ ᱵᱟᱝᱟ᱾ ᱥᱚᱢ ᱵᱞᱚᱜ ᱮ ᱵᱮᱱᱟᱣ ᱟᱠᱟᱫ ᱠᱷᱟᱱ ᱧᱮᱞ ᱯᱮ᱾ ᱢᱟᱲᱟᱝ ᱦᱮᱡ ᱞᱮᱱᱟ ᱛᱚ, ᱤᱧ ᱱᱩᱭᱟᱜ ᱵᱞᱚᱜ ᱧᱮᱞ ᱠᱟᱛᱮ ᱜᱮ ᱱᱚᱰᱮ ᱦᱤᱡᱩᱜ ᱥᱟᱱᱟ ᱞᱤᱫᱤᱧᱟ᱾ ᱟᱨᱮ ᱭᱟᱨ, ᱱᱩᱭ ᱯᱮ ᱧᱮᱞᱮ ᱠᱟᱱᱟ? ᱮᱠᱫᱚᱢ ᱢᱟᱡᱟᱠ ᱠᱟᱨᱛᱟ ᱦᱟᱭ ᱱᱟ᱾ ᱟᱨᱮ ᱵᱟᱝ, ᱤᱭᱟᱹ ᱰᱮᱢ ᱠᱷᱚᱱ, ᱟᱨ ᱪᱮᱫ ᱰᱮᱢ? ᱵᱟᱝ, ᱫᱮᱣᱲᱤ ᱰᱮᱢ᱾ ᱚᱸᱰᱮ ᱥᱮᱴᱮᱨ ᱠᱟᱛᱮ ᱞᱟᱹᱭᱟ, "ᱵᱮᱴᱨᱤ ᱟᱹᱜᱩᱧ ᱦᱤᱲᱤᱧ ᱟᱠᱟᱫᱼᱟ᱾" ᱢᱟ ᱨᱩᱣᱟᱹᱲ ᱯᱮ, ᱟᱨ ᱤᱧ ᱵᱮᱴᱨᱤ ᱟᱹᱜᱩ᱾ ᱥᱟᱹᱨᱤ ᱛᱮᱜᱮ ᱦᱤᱲᱤᱧ ᱞᱮᱜᱼᱟ? ᱥᱟᱹᱨᱤ ᱛᱮᱜᱮ ᱦᱤᱲᱤᱧ ᱞᱮᱜᱼᱟ ᱯᱩᱨᱟᱹ᱾ ᱵᱟᱹᱧ ᱞᱟᱹᱭᱟ, ᱟᱫᱚ ᱱᱩᱭ ᱢᱤᱫᱴᱟᱝ ᱠᱮᱢᱮᱨᱟᱢᱮᱱ ᱠᱟᱱᱟᱭ ᱟᱨ ᱢᱟᱱᱮ ᱵᱮᱴᱨᱤ, ᱢᱮᱢᱳᱨᱤ, ᱟᱨ ᱪᱮᱫ ᱠᱚ ᱢᱤᱫ ᱡᱚᱛᱚ ᱡᱟᱭᱜᱟ ᱪᱟᱞᱟᱣ ᱦᱤᱲᱤᱧ ᱠᱟᱱᱟ ᱛᱟᱲᱟᱢ ᱛᱮ ᱤᱱᱟᱹ ᱡᱷᱟᱹᱞ᱾ ᱟᱫᱚ ᱧᱮᱞ ᱠᱮᱜᱼᱟ, ᱟᱫᱚ ᱵᱟᱭ ᱞᱟᱹᱭ ᱟᱞᱮ ᱠᱟᱱᱟ ᱪᱮᱫ ᱵᱟᱠᱷᱨᱟ᱾ ᱟᱫᱚ ᱫᱟᱹᱲ ᱠᱟᱜᱼᱟᱭ᱾ "ᱮ, ᱥᱚᱧᱡᱚᱭ, ᱚᱠᱟ ᱥᱮᱱ?" "ᱢᱮᱢᱳᱨᱤ ᱦᱤᱲᱤᱧ ᱠᱟᱜᱼᱟ᱾" ᱵᱟᱭ ᱞᱟᱹᱭᱟ, ᱵᱟᱠᱷᱟᱱ ᱫᱚ ᱨᱚᱦᱮᱫ ᱧᱟᱢᱟ᱾ ᱮᱠᱪᱩᱭᱮᱞᱤ ᱱᱚᱣᱟ ᱫᱚ ᱡᱚᱛᱚ ᱤᱴ ᱨᱮᱭᱟᱜ ᱜᱮ ᱵᱮᱱᱟᱣ ᱟᱠᱟᱱᱟ, ᱡᱟᱦᱟᱸ ᱟᱵᱚ ᱚᱲᱟᱜ ᱵᱚᱱ ᱵᱮᱱᱟᱣᱟ, ᱵᱟᱴ ᱤᱴ ᱥᱩᱢᱩᱝ ᱜᱮ, ᱟᱨ ᱪᱮᱫ ᱯᱟᱣᱰᱟᱨ ᱠᱚᱪᱚ ᱠᱚ ᱢᱮᱥᱟ ᱟᱠᱟᱫᱼᱟ᱾ ᱚᱱᱟ ᱠᱷᱟᱹᱛᱤᱨ ᱱᱚᱣᱟ ᱫᱚ ᱟᱨ ᱢᱟᱲᱟᱝ ᱤᱴ ᱠᱷᱚᱱ ᱫᱚ ᱠᱟᱹᱴᱤᱡ ᱠᱮᱴᱮᱡ ᱜᱮᱭᱟ ᱥᱮ? ᱤᱴ ᱫᱷᱤᱨᱤ᱾ ᱤᱴ ᱫᱷᱤᱨᱤ, ᱦᱮᱸ᱾ ᱦᱮᱸ? ᱪᱮᱫ? ᱯᱷᱳᱴᱳᱥᱩᱴ ᱮᱫᱟ ᱠᱚ ᱟᱠᱚ᱾ ᱥᱚᱧᱡᱚᱭᱟᱜ ᱯᱷᱟᱥᱴ ᱯᱷᱳᱴᱳᱥᱩᱴ ᱦᱩᱭᱮᱱᱟ᱾ ᱟᱨ ᱛᱟᱭᱚᱢ ᱥᱮᱫ ᱨᱮ ᱯᱮ ᱧᱮᱞ ᱫᱟᱲᱮᱭᱟᱜ ᱠᱟᱱᱟ, ᱟᱹᱰᱤ ᱱᱟᱯᱟᱭ ᱱᱟᱡᱟᱨᱟ ᱠᱟᱱᱟ᱾ ᱟᱨ ᱥᱚᱢ ᱛᱤᱠᱤᱱ ᱢᱟᱲᱟᱝ ᱥᱮᱫ ᱠᱤᱱ ᱥᱮᱱ ᱟᱠᱟᱱᱟ᱾ ᱛᱚ ᱱᱚᱝᱠᱟ ᱞᱳᱠᱮᱥᱚᱱ ᱢᱮᱱᱟᱜᱼᱟ᱾ ᱥᱚᱧᱡᱩᱣᱟᱜ ᱯᱷᱟᱥᱴ ᱯᱷᱳᱴᱳᱥᱩᱴ ᱦᱩᱭᱮᱱᱟ ᱱᱚᱣᱟ ᱛᱟᱭᱚᱢ ᱥᱮᱫ ᱨᱮ᱾ ᱟᱨ ᱛᱟᱨᱯᱚᱨᱮ ᱟᱞᱮ ᱱᱚᱰᱮ ᱞᱮ ᱦᱮᱡ ᱟᱠᱟᱱᱟ ᱱᱟᱦᱟᱜ᱾ ᱱᱚᱰᱮ ᱠᱚᱨᱚᱱᱟᱜ ᱯᱷᱳᱴᱳᱥᱩᱴ ᱦᱩᱭᱩᱜ ᱠᱟᱱᱟ ᱯᱷᱳᱱ ᱛᱮ᱾ ᱟᱨ ᱛᱟᱨᱯᱚᱨᱮ ᱢᱤᱢᱤᱫ ᱦᱚᱲ ᱯᱚᱨᱮ ᱱᱟᱦᱟᱜ ᱯᱷᱳᱴᱳᱥᱩᱴ ᱦᱩᱭᱩᱜᱼᱟ᱾ ᱠᱚᱨᱚᱱ ᱯᱩᱨᱟᱹ ᱥᱟᱦᱨᱩᱠᱷ ᱠᱷᱟᱱ ᱣᱟᱞᱟ ᱯᱳᱡᱽ ᱮ ᱮᱢᱮᱜᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱯᱩᱨᱟᱹ ᱥᱟᱦᱨᱩᱠᱷ ᱠᱷᱟᱱ ᱟᱠᱟᱱᱟᱭ᱾ ᱳ ᱵᱟ᱾ ᱦᱟᱯᱮ, ᱦᱟᱯᱮ, ᱥᱢᱟᱭᱤᱞ ᱢᱮ, ᱟᱢ ᱫᱚ ᱠᱚᱲᱟ ᱜᱮ᱾ ᱮ ᱵᱟᱵᱟ ᱨᱮ᱾ ᱳᱠᱮ᱾ ᱪᱮᱫ ᱞᱮᱠᱟ ᱦᱤᱡᱩᱜ ᱠᱟᱱᱟ ᱯᱷᱳᱴᱳ? ᱟᱹᱰᱤ ᱢᱚᱡᱟ ᱠᱚ ᱦᱚᱸ ᱦᱩᱭᱮᱱ ᱛᱚ᱾ ᱦᱮᱸ? ᱣᱟᱭᱤᱰ ᱛᱮ ᱦᱤᱡᱩᱜ ᱠᱟᱱᱟ ᱥᱮ? ᱰᱤᱸᱜᱟ ᱢᱟᱨ, ᱦᱮᱞᱟ, ᱰᱤᱸᱜᱟ ᱢᱟᱨ᱾ ᱢᱩ ᱩᱴᱷᱩ᱾ ᱟᱨ ᱱᱚᱰᱮᱱᱟᱜ ᱞᱳᱠᱮᱥᱚᱱ ᱯᱮ ᱧᱮᱞ ᱫᱟᱲᱮᱭᱟᱜᱼᱟ᱾ ᱱᱚᱣᱟ ᱵᱷᱤᱛᱟᱹᱨᱤᱧ ᱵᱚᱞᱚ ᱞᱮᱱᱟ᱾ ᱧᱮᱞᱮᱫᱼᱟ ᱯᱮ ᱛᱚ? ᱣᱟ, ᱟᱹᱰᱤ ᱢᱟᱨᱮ, ᱟᱹᱰᱤ ᱢᱟᱨᱮ᱾ ᱟᱨ ᱱᱚᱜᱼᱚ ᱱᱚᱣᱟ ᱫᱟᱨᱮ ᱠᱚᱦᱚᱸ ᱟᱹᱰᱤ ᱢᱟᱨᱮ ᱢᱟᱨᱮ ᱫᱟᱨᱮ ᱠᱟᱱᱟ ᱱᱚᱣᱟ᱾ ᱧᱮᱞᱮᱫᱼᱟ ᱯᱮ? ᱟᱨ ᱠᱨᱤᱭᱮᱴᱤᱵᱷ ᱯᱷᱳᱴᱳᱜᱨᱟᱯᱷᱟᱨ ᱱᱚᱰᱮ ᱦᱮᱡ ᱟᱠᱟᱱᱟᱭ, ᱫᱚᱱ ᱦᱚᱪᱚᱭᱮᱫ ᱠᱚᱣᱟ ᱦᱚᱲ᱾ ᱪᱟᱹᱞᱩ ᱟᱠᱟᱱᱟ ᱠᱟᱹᱢᱤ᱾ ᱦᱮᱸ, ᱠᱟᱹᱢᱤ᱾ ᱞᱟᱸᱜᱟᱭᱮᱱᱟᱹᱧ ᱤᱧ ᱢᱟ, ᱥᱤᱛᱩᱝ ᱮᱱ ᱠᱷᱟᱱ ᱜᱮ ᱯᱨᱚᱵᱞᱮᱢ ᱤᱧ ᱢᱟ᱾ ᱧᱮᱞ ᱯᱮ ᱪᱮᱫ ᱞᱮᱠᱟ ᱯᱮ ᱵᱩᱡᱷᱟᱹᱣᱟ᱾ ᱱᱩᱭ ᱯᱚᱨᱮ ᱱᱚᱰᱮ ᱯᱷᱳᱴᱳ ᱠᱞᱤᱠ ᱦᱩᱭᱩᱜ ᱞᱟᱜᱟᱜ ᱱᱩᱭᱟᱜ᱾ ᱛᱚ ᱫᱮᱠᱷᱟ ᱡᱟᱣ ᱪᱮᱫ ᱞᱮᱠᱟ ᱦᱤᱡᱩᱜ ᱠᱟᱱᱟ ᱱᱟᱦᱟᱜ, ᱴᱷᱤᱠ ᱜᱮᱭᱟ᱾ ᱟᱨ ᱧᱮᱞ ᱯᱮ ᱱᱟᱦᱟᱜ ᱱᱚᱣᱟ ᱯᱷᱳᱴᱳ ᱪᱮᱫ ᱞᱮᱠᱟ ᱦᱤᱡᱩᱜ ᱠᱟᱱᱟ, ᱤᱱᱥᱴᱟᱜᱨᱟᱢ ᱨᱮ ᱪᱟᱞᱟᱣ ᱠᱟᱛᱮ ᱧᱮᱞ ᱯᱮ, ᱥᱚᱢ ᱢᱟᱨᱰᱤ 5, ᱴᱷᱤᱠ ᱥᱮ ᱩᱭᱦᱟᱹᱨ ᱛᱟᱵᱚ ᱯᱮ, ᱴᱷᱤᱠ ᱜᱮᱭᱟ᱾ ᱛᱚ ᱪᱚᱞᱚ ᱧᱮᱞ ᱟᱵᱚ, ᱠᱞᱤᱠ ᱠᱟᱜ ᱟᱹᱧ ᱱᱟᱦᱟᱜ, ᱟᱯᱮ ᱛᱟᱦᱮᱱ ᱯᱮ᱾ ᱱᱩᱭ ᱦᱚᱲ ᱫᱚ ᱦᱚᱪᱚᱭᱤᱧ ᱠᱟᱱᱟ᱾ ᱳ, ᱱᱩᱭ ᱧᱮᱞᱮ ᱯᱮ, ᱯᱷᱳᱴᱳ ᱥᱩᱴ ᱵᱟᱠᱷᱨᱟ ᱦᱮᱡ ᱞᱮᱱᱟ, ᱱᱚᱰᱮ ᱡᱟᱹᱯᱤᱫᱮᱜᱼᱟᱭ᱾ क्या बात है भाई? ᱪᱮᱫᱟᱜ ᱱᱚᱝᱠᱟ ᱵᱟᱝ ᱠᱚᱢᱯᱞᱤᱴ ᱟᱠᱟᱱ ᱜᱮᱭᱟ, ᱥᱮᱛᱟᱜ ᱥᱮᱛᱟᱜ ᱯᱮ ᱛᱩᱞ ᱟᱹᱜᱩ ᱟᱠᱟᱫ ᱜᱮᱭᱟ᱾ ᱟᱪᱪᱷᱟ, ᱩᱱᱟᱹᱜ ᱡᱟᱹᱯᱤᱫ ᱯᱚᱨᱮ ᱦᱚᱸ ᱵᱟᱭ ᱡᱟᱹᱯᱤᱫ ᱟᱠᱟᱫ᱾ ᱥᱚᱧᱡᱩ ᱵᱷᱟᱭ ᱛᱮᱦᱮᱧ ᱯᱩᱨᱟᱹ ᱢᱟᱱᱮ ᱯᱩᱨᱟᱹ ᱡᱟᱦᱟᱸ ᱦᱤᱨᱳ ᱠᱚ ᱧᱮᱞ ᱠᱟᱛᱮ ᱡᱟᱦᱟᱸ ᱯᱷᱨᱟᱥᱴᱨᱮᱥᱚᱱ ᱢᱮᱱᱟᱜᱼᱟ, ᱡᱚᱛᱚ ᱚᱰᱚᱠᱮᱜᱼᱟ ᱛᱮᱦᱮᱧ᱾ ᱵᱟᱵᱟ, ᱯᱩᱨᱟᱹ ᱛᱮᱦᱮᱧ ᱫᱚ᱾ ᱦᱮᱸ᱾ ᱫᱳᱥ ᱟᱹᱜᱩᱭ ᱛᱟᱞᱟᱝ ᱢᱮ᱾ ᱥᱚᱧᱡᱩ ᱵᱷᱟᱭ ᱤᱱᱥᱴᱟᱜᱨᱟᱢ᱾ ᱥᱚᱧᱡᱩ ᱢᱟᱱᱰᱤ 05@gmail.com᱾ ᱟᱪᱪᱷᱟ᱾ ᱮ ᱵᱟᱝᱭᱟ, ᱤᱱᱟᱹᱜᱮ᱾ ᱯᱟᱥᱣᱟᱨᱰ ᱦᱚᱸ ᱞᱟᱹᱭ ᱟᱠᱚ ᱢᱮ᱾ ᱟᱪᱪᱷᱟ᱾ 722162᱾ ᱟᱫᱚ ᱞᱤᱧ ᱪᱮᱧᱡᱟ᱾ ᱦᱮᱸ᱾ ᱦᱮᱞᱳ ᱵᱷᱟᱭ, ᱯᱷᱳᱴᱳ ᱠᱷᱤᱸᱪᱟᱹᱣ ᱠᱷᱤᱸᱪᱟᱹᱣ ᱛᱮ ᱩᱫᱽᱜᱟᱹᱨ ᱪᱟᱵᱟᱭᱮᱱᱟ᱾ ᱠᱟᱨᱚᱱ ᱱᱚᱰᱮᱢ ᱦᱮᱡ ᱞᱮᱱᱟ ᱢᱟᱲᱟᱝ? ᱯᱷᱟᱥᱴ ᱴᱟᱭᱤᱢ ᱱᱚᱣᱟ ᱫᱚ᱾ ᱯᱷᱟᱥᱴ ᱴᱟᱭᱤᱢ ᱥᱮ? ᱪᱮᱫ ᱞᱮᱠᱟᱢ ᱵᱩᱡᱷᱟᱹᱣᱮᱫᱼᱟ? ᱵᱮᱥ ᱜᱮ᱾ ᱵᱮᱥ ᱜᱮ? ᱟᱹᱰᱤ ᱵᱟᱨᱜᱤᱞ ᱦᱚᱴᱚ ᱟᱠᱟᱫ ᱠᱚ ᱟᱹᱰᱤ ᱫᱤᱱ ᱠᱷᱚᱱ᱾ ᱵᱟᱨᱜᱤᱞ ᱦᱚᱴᱚ ᱟᱠᱟᱫ ᱠᱚ, ᱟᱹᱰᱤ ᱠᱷᱟᱛᱨᱟ ᱣᱟᱨᱰ ᱫᱚ᱾ ᱚᱱᱠᱟ ᱜᱮ ᱢᱮᱱᱟᱜ ᱫᱚ ᱥᱮ᱾ ᱠᱤᱱᱛᱩ ᱠᱚᱰᱟ ᱜᱮ ᱧᱮᱞᱚᱜ᱾ ᱠᱤᱱᱛᱩ ᱩᱱ ᱡᱚᱠᱷᱟᱱ ᱨᱮᱱᱟᱜ ᱠᱚᱲᱟ ᱠᱚ ᱵᱮᱱᱟᱣ ᱟᱠᱟᱫᱼᱟ᱾ ᱢᱤᱫᱴᱮᱡ ᱦᱤᱥᱴᱨᱤ ᱨᱮᱱᱟᱜ ᱯᱟᱨᱴ ᱵᱟ ᱥᱮ? ᱟᱹᱰᱤ ᱦᱩᱰᱤᱧ ᱦᱩᱰᱤᱧ ᱠᱚ ᱵᱮᱱᱟᱣ ᱟᱠᱟᱫᱼᱟ᱾ ᱦᱳᱭ, ᱯᱩᱨᱟᱹ ᱰᱤᱴᱮᱞᱤᱝ ᱢᱟᱱᱮ ᱠᱚᱰᱟ ᱟᱹᱰᱤ ᱪᱚᱨᱚᱠ ᱰᱤᱴᱮᱞᱤᱝ ᱢᱮᱱᱟᱜᱼᱟ, ᱦᱮᱸ᱾ ᱦᱳᱭ, ᱚᱱᱟ ᱯᱩᱨᱟᱹ ᱟᱹᱰᱤ ᱪᱚᱨᱚᱠ ᱰᱤᱴᱮᱞᱤᱝ ᱢᱮᱱᱟᱜᱼᱟ, ᱢᱟᱱᱮ ᱤᱪ ᱮᱱᱰ ᱮᱵᱷᱨᱤ ᱥᱴᱮᱯ, ᱢᱟᱱᱮ ᱪᱮᱫ ᱠᱚ ᱢᱮᱱᱟ ᱠᱚ, ᱪᱮᱫ ᱠᱚᱧ ᱢᱮᱱᱟ ᱤᱧ ᱫᱚ, ᱵᱟᱢ ᱧᱮᱞᱟ? ᱯᱨᱚᱛᱤ ᱥᱴᱮᱯ ᱨᱮ ᱠᱟᱹᱢᱤ ᱠᱟᱱᱟ, ᱯᱨᱚᱛᱤ ᱢᱮᱱᱟᱜᱼᱟ᱾ ᱛᱤᱱᱟᱹᱜ ᱦᱩᱰᱤᱧ ᱦᱩᱰᱤᱧ, ᱱᱚᱣᱟ ᱠᱚᱫᱚ ᱚᱠᱚᱭ ᱧᱮᱞᱟ? ᱚᱠᱚᱭ ᱧᱮᱞᱟ? ᱯᱷᱤᱨ ᱵᱷᱤ ᱠᱚ ᱵᱮᱱᱟᱣ ᱠᱟᱜᱼᱟ ᱯᱩᱨᱟᱹ᱾ ᱡᱟᱦᱟᱸ ᱧᱮᱞ ᱡᱚᱝ ᱦᱚᱲ ᱫᱚᱠᱚ ᱧᱮᱞ ᱡᱚᱝ ᱟᱠᱚ᱾ ᱪᱮᱫ ᱤᱭᱟᱹ ᱤᱫᱤ ᱠᱟᱛᱮ ᱱᱚᱣᱟ ᱫᱚ ᱵᱮᱱᱟᱣ ᱞᱮᱱᱟ? ᱱᱚᱣᱟ ᱫᱚ ᱮᱠᱪᱩᱭᱮᱞᱤ ᱨᱟᱡᱟᱣᱟᱜ ᱚᱲᱟᱜ ᱛᱟᱦᱮᱸ ᱠᱟᱱᱟ, ᱢᱮᱱ ᱟᱠᱚ, ᱡᱟᱦᱟᱸ ᱱᱚᱰᱮ ᱠᱚ ᱢᱚᱛᱞᱚᱵ ᱪᱟᱞᱟᱣ ᱫᱷᱟᱣ ᱤᱧ ᱟᱸᱡᱚᱢ ᱞᱮᱜᱼᱟ᱾ ᱱᱚᱣᱟ ᱦᱩᱭᱱᱟ ᱨᱟᱡᱟ ᱚᱲᱟᱜ ᱟᱨ ᱢᱤᱫᱴᱤᱡ ᱦᱩᱭᱱᱟ ᱦᱟᱱᱟ, ᱦᱟᱱᱟ ᱫᱚ ᱨᱟᱱᱤ ᱚᱲᱟᱜ᱾ ᱟᱫᱚ ᱯᱟᱞᱮᱧ ᱵᱷᱟᱹᱵᱤᱭᱮᱜᱼᱟ, ᱟᱫᱚ ᱜᱟᱹᱰᱭᱟᱹ ᱠᱟᱱ ᱛᱟᱦᱮᱸᱫ, ᱱᱚᱰᱮ ᱛᱩᱯᱩᱱ ᱯᱮ ᱦᱤᱡᱩᱜ ᱛᱟᱦᱮᱸᱫ, ᱱᱚᱰᱮ ᱜᱟᱹᱰᱭᱟᱹ ᱢᱮᱱᱟᱜᱼᱟ ᱦᱟᱱᱛᱮ ᱨᱮ᱾ ᱞᱟᱹᱭᱟᱹᱧ, ᱱᱚᱣᱟ ᱫᱚ ᱰᱨᱮᱥ ᱪᱮᱧᱡᱽ ᱚᱲᱟᱜ ᱠᱟᱱᱟ, ᱱᱚᱣᱟ ᱫᱚ ᱜᱟᱹᱰᱭᱟᱹ ᱠᱟᱱ ᱛᱟᱦᱮᱸᱫ᱾ ᱱᱚᱝᱠᱟᱱᱟᱜ ᱰᱨᱮᱥ ᱪᱮᱧᱡᱽ ᱚᱲᱟᱜ᱾ ᱦᱳᱭ᱾ ᱦᱮᱸ? ᱨᱟᱡᱟ ᱠᱚᱫᱚ ᱯᱩᱨᱟᱹ ᱟᱫᱚ ᱩᱱᱟᱹᱜ ᱦᱩᱰᱤᱧ ᱦᱩᱰᱤᱧ ᱫᱚ ᱪᱮᱫᱟᱜ? ᱮᱠᱪᱩᱭᱮᱞᱤ ᱢᱮᱱᱟ ᱠᱚ, ᱢᱟᱱᱮ ᱱᱚᱰᱮ ᱵᱮᱰ ᱛᱟᱦᱮᱸ ᱞᱮᱱᱟ, ᱡᱟᱦᱟᱸ ᱦᱚᱲ ᱠᱚ ᱞᱟᱹᱭ ᱵᱟᱲᱟᱭᱟ᱾ ᱮᱠᱪᱩᱭᱮᱞᱤ ᱩᱱᱟᱹᱜ ᱢᱟᱱᱮ ᱵᱮᱥ ᱪᱮᱦᱨᱟ ᱟᱞᱮ ᱵᱟᱞᱮ ᱵᱟᱲᱟᱭᱟ᱾ ᱱᱚᱰᱮ ᱪᱟᱞᱟᱣ ᱫᱚ ᱢᱟᱱᱮ ᱠᱤᱪᱷᱩ ᱦᱚᱲ ᱠᱚ ᱞᱟᱹᱭᱟᱹᱧ ᱠᱟᱱ ᱛᱟᱦᱮᱸᱫ, ᱛᱚ ᱚᱱᱟᱛᱮ ᱱᱚᱰᱮ ᱫᱚ ᱢᱟᱱᱮ ᱨᱟᱡᱟ ᱱᱚᱰᱮ ᱛᱟᱦᱮᱱ ᱛᱟᱦᱮᱸᱫ ᱟᱨ ᱨᱟᱱᱤ ᱫᱚ ᱦᱟᱱᱟ ᱫᱷᱟᱨᱮ, ᱡᱟᱦᱟᱸᱧ ᱫᱮᱠᱷᱟᱣᱟᱫ ᱯᱮᱭᱟ᱾ ᱯᱟᱨ ᱚᱱᱠᱟ ᱪᱮᱫ ᱞᱮᱠᱟ, ᱢᱟᱱᱮ ᱨᱟᱡᱟ ᱢᱤᱫ ᱴᱷᱮᱱ, ᱨᱟᱱᱤ ᱢᱤᱫ ᱴᱷᱮᱱ, ᱚᱱᱟ ᱵᱟᱝ ᱯᱚᱥᱤᱵᱚᱞ ᱵᱟᱝᱟ ᱥᱮ, ᱱᱤᱦᱟᱹᱛ ᱢᱤᱫ ᱴᱷᱮᱱ ᱜᱮᱠᱤᱱ ᱛᱟᱦᱮᱱᱟ᱾ ᱟᱪᱪᱷᱟ, ᱦᱳᱭ, ᱱᱚᱣᱟ ᱦᱚᱸ ᱦᱩᱭ ᱫᱟᱲᱮᱭᱟᱜᱼᱟ, ᱢᱟᱲᱟᱝ ᱡᱩᱜᱽ ᱨᱮ ᱪᱮᱫ ᱢᱟᱱᱮ ᱨᱟᱡᱟ ᱠᱚ ᱢᱟᱱᱮ ᱟᱹᱰᱤᱜᱟᱱ ᱨᱟᱱᱤ ᱠᱚ ᱫᱚᱦᱚᱭᱮᱫ ᱠᱚ ᱛᱟᱦᱮᱸᱫ, ᱛᱚ ᱚᱱᱟ ᱮᱠᱪᱩᱭᱮᱞᱤ ᱟᱹᱰᱤᱜᱟᱱ ᱯᱷᱳᱴᱳ ᱞᱮ ᱠᱞᱤᱠ ᱠᱮᱜᱼᱟ᱾ ᱨᱟᱡᱩ ᱢᱟ ᱵᱷᱟᱜᱟᱣ ᱜᱮ ᱵᱟᱭ ᱵᱷᱟᱜᱟᱜ ᱠᱟᱱᱟ᱾ ᱣᱟᱦ ᱵᱷᱟᱭ ᱣᱟᱦ, ᱢᱩᱰ, ᱯᱷᱳᱴᱳ ᱢᱩᱰ ᱨᱮ ᱢᱮᱱᱟᱭᱟ᱾ ᱟᱫᱚ ᱚᱰᱚᱠᱚᱜ ᱵᱟᱠᱷᱨᱟ ᱞᱮ ᱵᱷᱟᱹᱵᱤᱭᱮᱫᱼᱟ ᱱᱚᱰᱮ ᱠᱷᱚᱱ ᱦᱟᱸᱜ, ᱟᱨ ᱥᱚᱢ ᱱᱚᱰᱮ ᱰᱤᱭᱩᱴᱤ ᱥᱮᱱᱚᱜ ᱟᱞᱮ, ᱚᱠᱚᱭ ᱤᱫᱤ ᱦᱚᱴᱚ ᱠᱟᱞᱮᱭᱟ᱾ ᱟᱨ ᱱᱚᱰᱮ ᱠᱷᱚᱱ ᱡᱟᱦᱟᱸ ᱥᱟᱱ ᱚᱰᱚᱠᱚᱜ ᱠᱟᱱᱟ ᱥᱮ, ᱣᱟᱦ, ᱦᱟᱯᱮ, ᱦᱟᱯᱮ, ᱦᱟᱯᱮ᱾ ᱠᱚᱲᱟ ᱧᱮᱞᱚᱜ ᱠᱟᱱᱟ᱾ ᱟᱨ ᱟᱞᱮ ᱱᱟᱦᱟᱜ ᱜᱚᱞᱥᱚᱱ ᱵᱷᱟᱭ ᱱᱟᱦᱟᱜ ᱦᱤᱡᱩᱜ ᱠᱟᱱᱟ, ᱜᱚᱞᱥᱚᱱ ᱵᱷᱟᱭ ᱱᱟᱦᱟᱜ ᱤᱫᱤ ᱦᱚᱴᱚ ᱠᱟᱞᱮᱭᱟ᱾ ᱟᱨ ᱪᱮᱫ ᱡᱟᱭᱜᱟ ᱢᱟ ᱟᱹᱰᱤ ᱵᱷᱟᱹᱜᱤ ᱛᱟᱦᱮᱸ ᱞᱮᱱᱟ, ᱧᱮᱞᱮᱫᱼᱟ ᱯᱮ, ᱢᱚᱛᱞᱚᱵ ᱠᱚᱲᱟ ᱜᱮ᱾ ᱱᱚᱰᱮ ᱧᱮᱞ ᱯᱮ, ᱜᱳ ᱯᱩᱨᱟᱹ ᱢᱮᱨᱚᱢᱮ ᱡᱚᱢᱮᱜᱼᱟ᱾ ᱟᱨ ᱟᱯᱮ ᱦᱚᱸ ᱛᱤᱥ ᱡᱩᱫᱤ ᱴᱟᱭᱤᱢ ᱯᱮ ᱧᱟᱢᱮᱜᱼᱟ, ᱛᱚ ᱦᱤᱡᱩᱜ ᱯᱮ ᱱᱚᱰᱮ, ᱯᱷᱳᱴᱳ ᱥᱩᱴ ᱵᱟᱠᱷᱨᱟ ᱭᱟ ᱫᱟᱬᱟᱱ ᱵᱟᱠᱷᱨᱟ᱾ ᱮᱠᱪᱩᱭᱮᱞᱤ ᱚᱱᱠᱟ ᱯᱟᱨᱢᱤᱴ ᱵᱟᱹᱱᱩᱜᱼᱟ ᱱᱚᱰᱮ ᱯᱷᱳᱴᱳ ᱥᱩᱴ ᱨᱮ ᱚᱱᱠᱟ ᱡᱟᱹᱥᱛᱤ ᱫᱚ, ᱵᱟᱴ ᱯᱷᱳᱴᱳ ᱫᱚᱯᱮ ᱥᱩᱴ ᱫᱟᱲᱮᱭᱟᱜᱼᱟ, ᱵᱟᱴ ᱵᱷᱤᱰᱤᱭᱳ ᱥᱩᱴ ᱨᱮᱭᱟᱜ ᱯᱟᱨᱢᱤᱴ ᱵᱟᱹᱱᱩᱜ ᱟᱹᱱᱤᱡ᱾ ᱛᱟᱨᱯᱚᱨᱮ ᱫᱷᱚᱨᱚ ᱯᱮ ᱦᱤᱡᱩᱜ ᱠᱟᱱᱟ ᱱᱚᱣᱟ ᱡᱟᱭᱜᱟ, ᱛᱚ ᱠᱟᱹᱴᱤᱡ ᱯᱷᱳᱴᱳ ᱯᱮ ᱠᱞᱤᱠᱮᱜᱼᱟ, ᱵᱟᱴ ᱱᱚᱝᱠᱟ ᱥᱠᱨᱟᱪᱮᱥ ᱠᱚ ᱟᱞᱚᱯᱮ ᱥᱠᱨᱟᱪᱟ ᱟᱨ ᱰᱮᱢᱮᱡᱽ ᱟᱞᱚᱯᱮ ᱰᱮᱢᱮᱡᱟ ᱡᱟᱦᱟᱱᱟᱜ, ᱠᱤ ᱱᱚᱣᱟ ᱡᱟᱭᱡᱩᱜᱽ ᱫᱷᱟᱹᱵᱤᱡ ᱱᱚᱣᱟ ᱴᱮᱢᱯᱮᱞ ᱱᱚᱝᱠᱟ ᱜᱮ ᱛᱟᱦᱮᱸ ᱠᱚᱜ ᱢᱟ᱾ ᱟᱨ ᱡᱚᱛᱚ ᱦᱚᱲ ᱠᱚ ᱧᱮᱞ ᱢᱟ, ᱟᱵᱚ ᱵᱚᱱ ᱧᱮᱞᱮᱜᱼᱟ, ᱟᱵᱚᱨᱮᱱ ᱦᱤᱡᱩᱜ ᱠᱟᱱ ᱡᱮᱱᱟᱨᱮᱥᱚᱱ ᱦᱚᱸᱠᱚ ᱧᱮᱞ ᱢᱟ, ᱟᱠᱚ ᱵᱟᱠᱷᱨᱟ ᱦᱚᱸ ᱠᱤᱪᱷᱩ ᱜᱟᱱ ᱡᱤᱱᱤᱥ ᱫᱚᱦᱚ ᱦᱚᱴᱚ ᱠᱟᱜᱼᱟ ᱵᱚᱱ᱾ ᱟᱨ ᱪᱮᱫ, ᱞᱟᱸᱜᱟ ᱪᱟᱵᱟᱭᱮᱱᱟ ᱠᱚ ᱡᱚᱛᱚ᱾ ᱫᱟᱠᱟ ᱦᱚᱸ ᱵᱟᱞᱮ ᱡᱚᱢ ᱟᱠᱟᱫᱼᱟ, ᱥᱮᱛᱟᱜ ᱩᱰᱩᱠ ᱦᱮᱡ ᱟᱠᱟᱱᱟᱞᱮ᱾ ᱟᱨ ᱱᱩᱠᱤᱱ ᱥᱚᱢ ᱟᱨ ᱯᱟᱞᱩ ᱟᱜ ᱱᱤᱛᱚᱝ ᱯᱷᱳᱴᱳ ᱛᱩᱞᱟᱹᱣ ᱦᱩᱭᱩᱜ ᱠᱟᱱᱟ᱾ ᱟᱨ ᱪᱮᱫ ᱤᱧ ᱞᱟᱹᱭᱟ, ᱛᱤᱱ ᱡᱚᱠᱷᱚᱱ ᱦᱟᱸᱜ ᱞᱮ ᱨᱩᱣᱟᱹᱲ ᱠᱟᱱᱟ ᱟᱨ ᱧᱮᱞᱮᱫ ᱟᱞᱮ ᱱᱟᱦᱟᱜ᱾ ᱥᱳ, ᱱᱤᱛᱚᱝ ᱫᱚ ᱨᱩᱣᱟᱹᱲ ᱴᱟᱭᱤᱢ ᱛᱟᱞᱮ ᱦᱩᱭᱮᱱᱟ᱾ ᱛᱚ, ᱛᱮᱦᱮᱧᱟᱜ ᱮᱠᱥᱯᱤᱨᱤᱭᱮᱱᱥ ᱞᱟᱹᱭ ᱢᱮ ᱥᱳᱢ᱾ ᱟᱹᱰᱤ ᱟᱹᱰᱤ ᱵᱷᱟᱹᱜᱤ ᱛᱟᱦᱮᱸ ᱞᱮᱱᱟ᱾ ᱟᱪᱪᱷᱟ᱾ ᱱᱚᱰᱮ ᱢᱮᱨᱚᱢ ᱠᱚ ᱫᱮᱡ ᱞᱮᱱᱟ, ᱫᱷᱩᱲᱤ ᱟᱠᱟᱫ ᱠᱚ᱾ ᱛᱚ, ᱟᱠᱚ ᱦᱚᱸ ᱠᱟᱹᱴᱤᱡ ᱮᱱᱴᱟᱨᱴᱮᱱᱢᱮᱱᱴ ᱧᱚᱜᱚᱜ ᱠᱟᱱᱟ ᱠᱚ᱾ हाँ, आपका कैसा रहा? बहुत सही। बहुत सही ना? ऐसे हर खाली पसीना बहुत है। हाँ, तो भाई, पसीना। देखो, इनको देखो, पता चल रहा होगा कि ᱱᱩᱭ ᱢᱟ ᱫᱤᱱ ᱜᱮ, ᱫᱤᱱ ᱥᱟᱨᱟ᱾ ᱫᱤᱱ ᱥᱟᱨᱟ ᱫᱩᱲᱩᱵ ᱠᱚᱜᱼᱟᱭ, ᱫᱩᱲᱩᱵ ᱠᱚᱜᱼᱟᱭ᱾ ᱛᱮᱦᱮᱧ ᱜᱮ ᱟᱹᱜᱩᱭ ᱠᱟᱱᱟ᱾ ᱤᱧ ᱦᱮᱡ ᱟᱠᱟᱱᱟ ᱢᱮᱱᱛᱮ ᱵᱟᱨ ᱯᱮ ᱫᱷᱟᱣ ᱵᱟᱦᱨᱮ ᱛᱮᱧ ᱟᱹᱜᱩ ᱟᱠᱟᱫᱮᱭᱟ, ᱵᱟᱝᱠᱷᱟᱱ ᱱᱩᱭ ᱫᱚ ᱵᱟᱦᱨᱮ ᱛᱮᱜᱮ ᱵᱟᱭ ᱦᱤᱡᱩᱜᱼᱟ᱾ ᱥᱳ, ᱱᱤᱛᱚᱝ ᱥᱳᱢ ᱵᱟᱞᱮᱥᱚᱨ ᱮ ᱥᱮᱱᱚᱜ ᱠᱟᱱᱟ ᱨᱩᱢ ᱛᱮ ᱛᱟᱭ᱾ ᱟᱨ ᱵᱟᱭ ᱵᱟᱭ, ᱵᱮᱥ ᱛᱮ ᱥᱮᱱᱚᱜ ᱢᱮ᱾ ᱪᱚᱞᱚ᱾ ᱟᱨ ᱱᱮᱠᱥᱴ ᱟᱨᱦᱚᱸ ᱨᱟᱭᱤᱰ ᱵᱚᱱ ᱥᱮᱱᱚᱜ ᱢᱟ, ᱫᱟᱬᱟᱱ, ᱦᱟᱸᱜ ᱱᱮᱠᱥᱴ ᱥᱟᱱᱰᱮ ᱱᱟᱦᱟᱜ ᱵᱚᱱ ᱥᱮᱱᱚᱜᱼᱟ᱾ ᱛᱚ ᱦᱮᱯᱤ ᱡᱟᱨᱱᱤ᱾ ᱚᱱᱟ ᱜᱞᱟᱵᱷᱥ ᱫᱚ ᱫᱮ ᱛᱤᱧ᱾ ᱵᱟᱭ᱾ ᱤᱭᱟᱹ ᱱᱟ ᱵᱟᱞᱮᱥᱚᱨ ᱡᱤᱵᱟ᱾ ᱜᱩᱞᱥᱚᱱ ᱵᱷᱟᱭ ᱥᱮᱛᱟᱜ ᱨᱮ ᱦᱤᱡᱩᱜ ᱠᱟᱛᱷᱟ, ᱱᱤᱛᱚᱝ ᱮ ᱦᱤᱡᱩᱜ ᱠᱟᱱᱟ᱾ ᱦᱚᱞᱟ ᱨᱤᱧ ᱞᱟᱹᱭᱟᱫ ᱛᱮ ᱛᱟᱦᱮᱸᱫ ᱞᱟᱭᱤᱵᱷ ᱨᱮ᱾ और एक शॉर्ट फिल्म भी प्लान कर रहे हैं, अगर आ सकते हो। ऐसे छुट्टी में आराम से कर सकते हैं। अरे यार, संडे को। संडे को। ये कहीं नहीं जा रहा है, ये सब नाटक कर रहे हैं। ଆଉ କହ, ପ୍ରୋଜେକ୍ଟ କମ୍ପ୍ଲିଟ କରିବ? Cheers. ହଁ। ᱥᱮᱛᱟᱜ ᱠᱷᱚᱱ ᱪᱮᱫ ᱦᱚᱸ ᱵᱟᱞᱮ ᱡᱚᱢ ᱞᱮᱜᱼᱟ, ᱚᱱᱟ ᱠᱷᱟᱹᱛᱤᱨ ᱠᱳᱞᱰ ᱰᱨᱤᱝᱠᱥ᱾ ᱵᱨᱮᱠᱯᱷᱟᱥᱴ ᱟᱞᱮ ᱢᱮᱱᱛᱮ, ᱵᱟᱴ ᱡᱚᱛᱚ ᱫᱚᱠᱟᱱ ᱠᱚ ᱵᱚᱱᱫ ᱜᱮᱭᱟ, ᱛᱚ ᱚᱲᱟᱜ ᱨᱮ ᱥᱮᱱ ᱠᱟᱛᱮ ᱱᱟᱜ ᱵᱨᱮᱠᱯᱷᱟᱥᱴ ᱦᱩᱭᱩᱜᱼᱟ᱾ ᱚᱱᱟ ᱠᱷᱟᱹᱛᱤᱨ ᱱᱤᱛᱚᱝ ᱠᱟᱹᱴᱤᱡ ᱠᱳᱞᱰ ᱰᱨᱤᱝᱠᱥ ᱧᱩ ᱠᱟᱛᱮ ᱥᱮᱱᱚᱜ ᱦᱩᱭᱩᱜᱼᱟ ᱱᱟᱜ᱾ ᱟᱨ ᱱᱚᱣᱟ ᱫᱚ ᱜᱩᱞᱥᱚᱱ ᱵᱷᱟᱭ ᱛᱟᱠᱚ ᱴᱚᱞᱟ ᱠᱟᱱᱟ᱾ ᱟᱨ ᱱᱩᱭ ᱥᱮᱛᱟᱜ ᱤᱧ ᱯᱷᱳᱱ ᱟᱫᱮ ᱛᱟᱦᱮᱸᱫ, ᱱᱤᱛᱚᱝ ᱛᱟᱨᱯᱚᱨᱮ ᱚᱸᱰᱮ ᱥᱩᱨ ᱨᱮ ᱛᱤᱸᱜᱩ ᱠᱟᱛᱮ ᱠᱚᱞ ᱟᱹᱧ ᱠᱟᱱᱟ, ᱢᱮᱱᱟ ᱨᱤᱥᱤᱵᱷ ᱢᱮ᱾ ᱪᱮᱫ? लोबो भाई, आप सुबह कॉल किए थे, पांच मिस कॉल देखा था, इसलिए अभी कॉल कर रहा हूँ। ये महान व्यक्ति है, मतलब। नहीं तो ये बाद में बोलेगा, मिस कॉल देख के भी कॉल नहीं करते हैं, कॉल कर रहा है। फॉर्मेलिटी है ना। फॉर्मेलिटी। नोटिफिकेशन का अच्छा, अच्छा। रिप्लाई करने के लिए।